ᱫᱚ, ᱫᱚ, ᱥᱟᱵᱮ ᱯᱮ, ᱥᱟᱵᱮ ᱯᱮ, ᱥᱟᱵᱮ ᱯᱮ, ᱥᱟᱵᱮ ᱯᱮ, ᱥᱟᱵᱮ ᱯᱮ᱾ ᱟᱹᱰᱤ ᱞᱚᱵᱽ ᱜᱮᱠᱚ ᱧᱮᱞᱚᱜ ᱠᱟᱱᱟ ᱵᱷᱟᱹᱭ, ᱧᱮᱞ ᱠᱚᱯᱮ᱾ ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱵᱚᱭᱦᱟ ᱠᱚ ᱛᱟᱵᱚᱱ, ᱪᱮᱫ ᱞᱮᱠᱟ ᱢᱮᱱᱟᱜ ᱯᱮ ᱛᱟᱵᱚᱣᱟ? ᱟᱥᱚᱜ ᱟᱹᱧ ᱡᱚᱛᱚ ᱜᱮ ᱱᱟᱦᱟᱜ ᱱᱟᱯᱟᱭ ᱜᱮ ᱢᱮᱱᱟᱜ ᱯᱮ ᱛᱟᱵᱚᱣᱟ ᱯᱟᱞᱮᱫ, ᱟᱨ ᱤᱧ ᱦᱚᱸ ᱛᱟᱵᱚᱱ ᱱᱟᱦᱟᱜ ᱱᱚᱜᱼᱚᱭ ᱱᱟᱯᱟᱭ ᱜᱮ ᱢᱤᱱᱟᱹᱧᱟ᱾ ᱟᱫᱚ ᱡᱟᱣ ᱫᱤᱱ ᱞᱮᱠᱟ ᱜᱮ ᱱᱮᱥ ᱦᱚᱸ ᱱᱟᱦᱟᱜ, ᱢᱟᱱᱮ ᱡᱟᱣ ᱫᱤᱱ ᱞᱮᱠᱟ ᱜᱮ ᱱᱟᱦᱟᱜ ᱛᱮᱦᱮᱧ ᱦᱚᱸ ᱱᱟᱦᱟᱜ ᱛᱟᱵᱚᱱ ᱥᱮᱛᱟᱜ ᱯᱟᱭᱟᱨ ᱨᱮ ᱦᱚᱲᱢᱚ ᱠᱚ ᱯᱷᱟᱰᱜᱟᱨ ᱞᱮᱠᱟ ᱱᱟᱦᱟᱜ ᱤᱧ ᱫᱚ ᱫᱟᱬᱟᱱᱤᱧ ᱦᱤᱡᱩᱜ ᱛᱟᱵᱚᱱ ᱱᱚᱜᱼᱚ ᱱᱟ ᱵᱤᱨ ᱦᱚᱨ ᱛᱮ, ᱦᱮᱸ ᱥᱮ᱾ ᱟᱫᱚ ᱦᱟᱱᱟ ᱫᱷᱟᱨᱮ ᱢᱤᱫᱴᱟᱝ ᱠᱮᱱᱟᱞ ᱢᱮᱱᱟᱜ ᱛᱟᱵᱚᱣᱟ᱾ ᱟᱫᱚ ᱚᱱᱟ ᱠᱮᱱᱟᱞ ᱨᱮ ᱛᱟᱵᱚᱱ ᱯᱩᱨᱟᱹ ᱦᱟᱹᱛᱤ ᱥᱟᱞᱟᱜ ᱤᱧ ᱧᱟᱯᱟᱢ ᱞᱮᱱᱟ᱾ ᱟᱫᱚ ᱦᱟᱹᱛᱤ ᱥᱟᱞᱟᱜ ᱢᱟᱧ ᱧᱟᱯᱟᱢ ᱞᱮᱱᱟ ᱟᱨ ᱟᱯᱮ ᱦᱚᱸ ᱱᱟᱦᱟᱜ ᱤᱧ ᱧᱟᱯᱟᱢ ᱦᱚᱪᱚ ᱯᱮ ᱛᱟᱵᱚᱣᱟ᱾ ᱟᱫᱚ ᱚᱱᱟ ᱢᱟᱲᱟᱝ ᱨᱮ ᱱᱟᱦᱟᱜ ᱤᱧ ᱞᱟᱹᱭ ᱟᱯᱮ ᱛᱟᱵᱚᱣᱟ, ᱦᱟᱹᱛᱤ ᱥᱟᱞᱟᱜ ᱡᱩᱫᱤ ᱯᱮ ᱧᱟᱯᱟᱢᱟ ᱮᱠᱞᱟ ᱨᱮ, ᱛᱟᱦᱚᱞᱮ ᱪᱮᱫ ᱯᱮ ᱪᱤᱠᱟᱹᱭᱟ? ᱢᱟᱱᱮ ᱦᱟᱹᱛᱤ ᱥᱟᱞᱟᱜ ᱮᱢ ᱧᱟᱯᱟᱢ ᱞᱮᱱᱠᱷᱟᱱ ᱴᱳᱴᱟᱞ ᱟᱞᱚᱢ ᱵᱚᱛᱚᱨᱚᱜᱼᱟ, ᱢᱟᱱᱮ ᱟᱞᱚᱢ ᱦᱳᱯᱞᱮᱥᱚᱜᱼᱟ᱾ ᱢᱟᱱᱮ ᱵᱚᱛᱚᱨ ᱛᱮ ᱵᱟᱝᱠᱷᱟᱱ ᱫᱚ ᱛᱤ ᱡᱟᱸᱜᱟ ᱠᱚ ᱵᱟᱭ ᱠᱟᱹᱢᱤ ᱛᱟᱢᱟ, ᱫᱟᱹᱲ ᱦᱚᱸ ᱵᱟᱢ ᱫᱟᱹᱲ ᱫᱟᱲᱮᱭᱟᱜᱼᱟ᱾ ᱟᱨ ᱛᱟᱵᱚᱱ ᱱᱟᱦᱟᱜ ᱱᱚᱣᱟ ᱡᱟᱦᱟᱸ ᱛᱤᱥ ᱜᱮ ᱦᱟᱹᱛᱤ ᱧᱮᱞᱮᱢ ᱪᱟᱞᱟᱜ, ᱵᱟᱝᱠᱷᱟᱱ ᱦᱟᱹᱛᱤ ᱞᱟᱜᱟᱢ ᱪᱟᱞᱟᱜᱼᱟ, ᱚᱱᱠᱟ ᱱᱟᱦᱟᱜ ᱜᱟᱢᱪᱷᱟ ᱛᱟᱵᱚᱱ ᱫᱚ ᱱᱟᱦᱟᱜ ᱢᱤᱫᱴᱟᱝ ᱱᱟᱦᱟᱜ ᱥᱚᱸᱜᱮ ᱠᱟᱜ ᱛᱟᱵᱚᱱ ᱯᱮ᱾ ᱤᱱᱟᱹᱠᱷᱟᱱ ᱵᱟᱭ ᱪᱟᱱᱥ ᱡᱩᱫᱤ ᱦᱟᱹᱛᱤ ᱫᱟᱹᱲ ᱦᱤᱡᱩᱜᱼᱟᱭ, ᱱᱚᱣᱟ ᱜᱟᱢᱪᱷᱟ ᱡᱩᱫᱤ ᱚᱸᱰᱮᱢ ᱵᱟᱹᱜᱤ ᱦᱚᱴᱚᱣᱟᱜᱼᱟ, ᱛᱟᱦᱚᱞᱮ ᱚᱱᱟ ᱜᱟᱢᱪᱷᱟ ᱨᱮᱜᱮ, ᱢᱟᱱᱮ ᱚᱱᱟ ᱜᱟᱢᱪᱷᱟ ᱴᱷᱮᱱ ᱜᱮ ᱱᱟᱦᱟᱜ ᱦᱟᱹᱛᱤ ᱫᱚ ᱱᱟᱦᱟᱜ ᱛᱟᱦᱮᱱ ᱛᱟᱵᱚᱣᱟ᱾ ᱟᱫᱚ ᱵᱟᱭ ᱯᱟᱨᱚᱢᱚᱜᱼᱟ, ᱚᱱᱟ ᱜᱟᱢᱪᱷᱟ ᱜᱮ ᱥᱟᱵ ᱵᱟᱲᱟᱭᱟ, ᱛᱟᱣᱟᱜ ᱵᱟᱲᱟᱭᱟ᱾ ᱟᱫᱚ ᱟᱡ ᱮ ᱵᱷᱟᱹᱵᱤᱭᱟ ᱱᱟᱦᱟᱜ ᱯᱟᱞᱮ ᱦᱚᱲ ᱠᱟᱱ ᱜᱮᱭᱟᱭ᱾ ᱟᱫᱚ ᱚᱸᱰᱮ ᱠᱤᱪᱷᱩ ᱜᱷᱟᱹᱲᱤ ᱴᱟᱭᱤᱢ ᱵᱮᱠᱟᱨᱚᱜ ᱛᱟᱭᱟ, ᱤᱱᱟᱹᱛᱮ ᱟᱢ ᱟᱹᱰᱤ ᱡᱷᱟᱹᱞᱮᱢ ᱫᱟᱹᱲ ᱫᱟᱲᱮᱭᱟᱜᱼᱟ᱾ ᱵᱟᱹᱲᱛᱤ ᱥᱟᱦᱚᱥ ᱦᱚᱸ ᱵᱟᱭ ᱵᱷᱟᱹᱜᱤᱭᱟ᱾ ᱟᱫᱚ ᱛᱟᱵᱚᱱ ᱤᱧ ᱫᱚ ᱱᱟᱦᱟᱜ ᱱᱚᱣᱟ ᱦᱚᱨ ᱛᱤᱧ, ᱰᱮᱞᱤ ᱜᱮ ᱱᱟᱦᱟᱜ ᱱᱚᱣᱟ ᱦᱚᱨ ᱛᱤᱧ ᱦᱤᱡᱩᱜ ᱥᱮᱱᱚᱜᱼᱟ᱾ ᱯᱩᱨᱟᱹ ᱧᱮᱞ ᱧᱮᱞ ᱛᱤᱧ ᱪᱟᱞᱟᱜᱼᱟ, ᱯᱩᱨᱟᱹ ᱟᱹᱰᱤ ᱦᱩᱸᱥᱤᱭᱟᱹᱨ, ᱟᱹᱰᱤ ᱥᱚᱛᱚᱨᱠᱚᱛᱟ ᱵᱷᱟᱵᱮᱧ ᱪᱟᱞᱟᱜᱼᱟ᱾ ᱟᱨ ᱚᱱᱠᱟ ᱜᱮ ᱱᱟᱦᱟᱜ ᱤᱧ ᱨᱩᱣᱟᱹᱲᱟ᱾ ᱱᱚᱣᱟ ᱦᱚᱨ ᱛᱮᱫᱚ ᱱᱟᱦᱟᱜ ᱦᱚᱲ ᱠᱚᱫᱚ ᱠᱚᱢ ᱜᱮᱠᱚ ᱦᱤᱡᱩᱜ ᱥᱮᱱᱚᱜᱼᱟ ᱛᱚ᱾ ᱛᱚ ᱴᱷᱤᱠ ᱜᱮᱭᱟ ᱛᱟᱵᱚᱱ, ᱛᱚᱵᱮ ᱫᱮᱞᱟ ᱵᱚᱱ ᱧᱮᱞ ᱞᱮᱠᱚ ᱜᱮ ᱱᱤᱛᱚᱜ ᱫᱚ ᱦᱟᱹᱛᱤ᱾ ᱤᱧ ᱛᱟᱵᱚᱱ ᱱᱟᱦᱟᱜ ᱱᱤᱛᱚᱜ ᱢᱤᱱᱟᱹᱧᱟ ᱟᱞᱮ ᱱᱚᱣᱟ ᱠᱮᱱᱟᱞ ᱨᱮ᱾ ᱟᱫᱚ ᱱᱟᱦᱟᱜ ᱯᱮ ᱧᱮᱞ ᱧᱟᱢᱮᱫ ᱠᱚᱣᱟ ᱥᱮ ᱵᱟᱝᱟ ᱛᱟᱵᱚᱱ, ᱦᱟᱱᱠᱩ ᱟᱹᱰᱤ ᱥᱟᱺᱜᱤᱧ ᱨᱮ ᱦᱟᱹᱛᱤ ᱛᱟᱵᱚᱱ᱾ ᱟᱹᱰᱤ ᱞᱚᱵᱽ ᱜᱮᱠᱚ ᱦᱤᱡᱩᱜ ᱠᱟᱱᱟ ᱮᱠᱫᱚᱢ ᱯᱩᱨᱟᱹ, ᱛᱤᱱᱟᱹᱜ ᱪᱚᱠᱚ ᱱᱟᱦᱟᱜ ᱵᱟᱹᱧ ᱴᱷᱤᱠᱟᱹ ᱫᱟᱲᱮᱭᱟᱠᱚ ᱠᱟᱱᱟ᱾ ᱟᱫᱚ ᱵᱮᱠ ᱠᱮᱢᱮᱨᱟ ᱛᱮ ᱱᱟᱦᱟᱜ ᱠᱟᱹᱴᱤᱡ ᱤᱧ ᱫᱮᱠᱷᱟᱣ ᱟᱯᱮ ᱠᱟᱱ ᱛᱟᱵᱚᱱᱟ, ᱦᱮᱸ ᱪᱮ᱾ ᱦᱟᱱᱠᱩ ᱛᱚᱨᱟ ᱧᱮᱞ ᱠᱚᱯᱮ ᱟᱹᱰᱤ ᱥᱟᱺᱜᱤᱧ ᱨᱮ, ᱦᱟᱱᱠᱩ ᱛᱚᱨᱟᱱ ᱠᱚ ᱦᱤᱡᱩᱜ ᱠᱟᱱᱟ ᱮᱠᱫᱚᱢ᱾ ᱟᱨ ᱛᱟᱵᱚᱱ ᱱᱟᱦᱟᱜ ᱯᱩᱨᱟᱹᱧ ᱮᱠᱞᱟ ᱜᱮᱭᱟ ᱵᱷᱟᱹᱭ, ᱚᱠᱟ ᱥᱮᱫᱚᱜ ᱟᱹᱧ ᱤᱧ ᱦᱚᱸ ᱵᱟᱹᱧ ᱴᱷᱟᱹᱣᱠᱟᱹ ᱫᱟᱲᱮᱭᱟᱜ ᱠᱟᱱᱟ᱾ ᱢᱟᱥᱮ ᱧᱮᱞ ᱠᱚᱯᱮ ᱚᱠᱟ ᱞᱮᱠᱟ ᱠᱚ ᱦᱤᱡᱩᱜ ᱠᱟᱱᱟ᱾ ᱮᱠᱞᱟ ᱜᱤᱭᱟᱹᱧ ᱥᱮ, ᱵᱚᱛᱚᱨ ᱦᱚᱸ ᱵᱩᱡᱷᱟᱹᱜ ᱠᱟᱱᱟ, ᱨᱟᱹᱥᱠᱟᱹ ᱦᱚᱸ ᱵᱩᱡᱷᱟᱹᱜ ᱠᱟᱱᱟ ᱥᱮᱛᱟᱜ ᱨᱮ ᱦᱟᱹᱛᱤ ᱥᱟᱞᱟᱜ ᱧᱟᱯᱟᱢ, ᱦᱮᱸ ᱪᱮ᱾ ᱩᱱᱠᱩ ᱛᱟᱨᱟ ᱦᱟᱱᱮ ᱫᱟᱨᱮ ᱧᱮᱞᱚᱜ ᱠᱟᱱ ᱫᱚ, ᱩᱱᱠᱩ ᱛᱟᱨᱟ ᱛᱟᱵᱚᱱ ᱧᱮᱞ ᱠᱚᱯᱮ, ᱯᱩᱨᱟᱹ ᱞᱚᱵ ᱜᱮ᱾ ᱠᱚ ᱠᱚᱭᱚᱜ ᱠᱤᱫᱤᱧᱟ ᱠᱚ ᱵᱷᱟᱹᱭ᱾ ᱯᱩᱱᱭᱟᱹ ᱟᱠᱚ᱾ ᱩᱱᱠᱩ ᱜᱮ ᱦᱚᱞᱟ ᱢᱟᱫᱷᱮᱨ ᱠᱚ ᱛᱟᱦᱮᱸ ᱠᱟᱱᱟ᱾ ᱟᱫᱚ ᱤᱧ ᱛᱟᱵᱚᱱ ᱫᱚ ᱠᱮᱱᱟᱞ ᱠᱮᱱᱟᱞ ᱛᱮᱠᱚ ᱦᱤᱡᱩᱜ ᱠᱟᱱ ᱛᱟᱦᱮᱸᱫ᱾ ᱟᱫᱚ ᱤᱧᱤᱧ ᱫᱟᱱᱟᱝ ᱮᱱ ᱠᱷᱟᱱ ᱟᱠᱚ ᱠᱚ ᱞᱟᱹᱭᱮᱫᱼᱟ ᱯᱟᱞᱮ ᱜᱷᱮᱨᱟᱣᱮᱫ ᱞᱮᱭᱟᱭ᱾ ᱟᱫᱚ ᱚᱱᱟᱛᱮ ᱯᱩᱨᱟᱹ ᱟᱫᱚ ᱠᱚ ᱥᱟᱭᱤᱰ ᱮᱱᱟ ᱠᱮᱱᱟᱞ ᱠᱷᱚᱱᱟᱜ᱾ ᱚᱠᱟ ᱥᱮᱫᱚᱜ ᱠᱟᱱᱟ ᱠᱚ ᱱᱟᱦᱟᱜ᱾ ᱴᱷᱤᱠ ᱜᱮᱭᱟ, ᱪᱟᱞᱟᱜ ᱯᱮ ᱛᱟᱵᱚᱱ, ᱵᱟᱹᱧ ᱪᱤᱠᱟᱹ ᱯᱮᱭᱟ ᱤᱧ ᱫᱚ, ᱦᱮᱸ ᱪᱮ᱾ ᱮᱱᱛᱮ ᱨᱮᱦᱚᱸ ᱵᱚᱨᱚ ᱜᱮ ᱵᱩᱡᱷᱟᱹᱜ ᱠᱟᱱᱟ ᱵᱷᱟᱹᱭ, ᱮᱠᱞᱟ ᱩᱛᱟᱹᱨ ᱜᱤᱭᱟᱹᱧ ᱥᱮ᱾ ᱟᱹᱰᱤ ᱞᱚᱵ ᱜᱮᱠᱚ ᱧᱮᱞᱚᱜ ᱠᱟᱱᱟ ᱵᱷᱟᱹᱭ, ᱧᱮᱞ ᱠᱚᱯᱮ᱾ ᱦᱟᱹᱱᱠᱩ ᱛᱟᱞᱮ ᱦᱟᱹᱛᱤ, ᱟᱹᱰᱤ ᱞᱚᱵ ᱜᱮ᱾ ᱦᱤ ᱦᱟ᱾ ᱟᱨ ᱛᱟᱵᱚᱱ ᱯᱩᱨᱟᱹ ᱥᱮᱛᱟᱜ ᱨᱮ ᱛᱟᱲᱟᱢ ᱛᱩᱨᱩᱢ ᱥᱮ ᱱᱤᱛ ᱨᱮᱱ ᱢᱤᱫᱴᱟᱝ ᱩᱰᱩᱠᱮᱱ ᱛᱟᱵᱚ᱾ ᱟᱨ ᱱᱚᱣᱟ ᱫᱚ ᱱᱟᱦᱟᱜ ᱵᱮᱱᱟᱥᱩᱲᱤ, ᱱᱚᱛᱮ ᱵᱮᱱᱟᱥᱩᱲᱤ, ᱟᱨ ᱱᱚᱣᱟ ᱫᱚ ᱱᱟᱦᱟᱜ ᱟᱞᱮ ᱟᱹᱛᱩ ᱦᱟᱹᱱᱠᱩ ᱥᱚᱲᱚᱠ ᱨᱮᱠᱚ ᱩᱰᱩᱠᱮᱱᱟ, ᱦᱟᱹᱱᱠᱩ ᱩᱛᱟᱹᱨ ᱫᱟᱹᱲ ᱠᱮᱜᱼᱟ ᱠᱚ᱾ ᱩᱱᱠᱩ ᱠᱚ ᱠᱚᱭᱚᱜ ᱠᱟᱫᱤᱧᱟ ᱵᱷᱟᱹᱭ᱾ ᱪᱮᱫ ᱮ ᱪᱤᱠᱟᱹᱭᱮᱫ ᱞᱮᱭᱟ ᱱᱩᱭ ᱦᱚᱲ ᱫᱚ? ᱮᱠᱞᱟ ᱜᱮ ᱵᱟᱹᱲᱤ ᱯᱷᱩᱴᱟᱹᱱᱤ ᱠᱟᱱᱟ᱾ ᱥᱟᱵᱮ ᱯᱮ, ᱥᱟᱵᱮ ᱯᱮ᱾ ᱥᱟᱵᱮ ᱯᱮ, ᱥᱟᱵᱮ ᱯᱮ, ᱥᱟᱵᱮ ᱯᱮ, ᱥᱟᱵᱮ ᱯᱮ, ᱥᱟᱵᱮ ᱯᱮ᱾ ᱱᱟᱛᱮ ᱫᱚ ᱮᱠᱞᱟ ᱜᱮ ᱢᱤᱱᱟᱹᱧᱟ, ᱟᱨᱤᱧ ᱞᱟᱹᱭᱟ, "ᱥᱟᱵᱮ ᱯᱮ, ᱥᱟᱵᱮ ᱯᱮ᱾" ᱡᱟ ᱵᱟᱵᱟ, ᱰᱷᱩᱠᱤ ᱡᱟ᱾ ᱜᱟᱴ᱾ ᱟᱨᱦᱚᱸ ᱛᱟᱵᱚᱱ ᱵᱤᱨ ᱵᱤᱨ ᱛᱮ ᱪᱟᱞᱟᱣ ᱠᱟᱛᱮ ᱮᱠᱫᱚᱢ ᱦᱟᱱᱮ ᱟᱨᱦᱚᱸ ᱠᱮᱱᱟᱞ ᱨᱮᱠᱚ ᱩᱰᱩᱠ ᱮᱱᱟ᱾ ᱟᱨᱦᱚᱸ ᱠᱚᱲᱟ ᱠᱚ ᱛᱟᱵᱚᱱ ᱠᱚ ᱥᱮᱴᱮᱨ ᱮᱱᱟ, ᱟᱨᱞᱮ ᱞᱟᱜᱟ ᱟᱠᱟᱫ ᱠᱚᱣᱟ ᱯᱩᱨᱟᱹ᱾ ᱟᱫᱚ ᱛᱟᱵᱚᱱ ᱦᱟᱸᱜ ᱱᱤᱛᱚᱜ ᱫᱚ ᱯᱩᱨᱟᱹ ᱱᱟᱦᱟᱜ ᱤᱧ ᱨᱩᱣᱟᱹᱲ ᱠᱟᱱᱟ᱾ ᱟᱨ ᱦᱟᱹᱛᱤ ᱫᱚ ᱱᱟᱦᱟᱜ ᱠᱚ ᱵᱚᱞᱚᱭᱮᱱᱟ, ᱚᱱᱟ ᱫᱚ ᱨᱮᱴᱚ ᱵᱟᱸᱫᱷ ᱠᱚ ᱢᱮᱛᱟᱜᱼᱟ, ᱟᱞᱮ ᱱᱚᱣᱟ ᱵᱮᱱᱟᱥᱩᱞᱤ ᱮᱞᱟᱠᱟ ᱯᱟᱲᱟᱜᱼᱟ, ᱵᱮᱱᱟᱥᱩᱞᱤ ᱮᱞᱟᱠᱟ ᱯᱟᱲᱟᱜᱼᱟ᱾ ᱚᱱᱟ ᱫᱚ ᱦᱟᱸᱜ, ᱚᱱᱟ ᱢᱤᱫᱴᱟᱝ ᱨᱮᱴᱚ ᱵᱟᱸᱫᱷ ᱢᱮᱱᱟᱜᱼᱟ᱾ ᱯᱟᱹᱦᱤᱞ ᱨᱮ ᱥᱮᱫᱟᱭ ᱠᱚ, ᱢᱟᱱᱮ ᱯᱟᱹᱦᱤᱞ ᱥᱮᱫᱟᱭ ᱨᱮᱠᱚ ᱧᱩᱛᱩᱢ ᱦᱚᱴᱚ ᱟᱠᱟᱫᱼᱟ ᱨᱮᱴᱚ ᱵᱟᱸᱫᱷ᱾ ᱛᱚ ᱪᱮᱫ ᱠᱷᱟᱹᱛᱤᱨ ᱱᱟᱦᱟᱜ ᱠᱚ ᱧᱩᱛᱩᱢ ᱦᱚᱴᱚ ᱟᱠᱟᱫᱼᱟ, ᱚᱱᱟ ᱫᱚ ᱱᱟᱦᱟᱜ ᱵᱟᱹᱧ ᱵᱟᱲᱟᱭ ᱛᱟᱵᱚᱣᱟ᱾ ᱟᱫᱚ ᱚᱱᱟ ᱨᱮᱴᱚ ᱵᱟᱸᱫᱷ ᱪᱮᱛᱟᱱ ᱨᱮ ᱢᱮᱱᱟᱜ ᱠᱚᱣᱟ᱾ ᱚᱱᱟ ᱵᱟᱜᱟᱱ ᱨᱮᱫᱚ ᱢᱟᱱᱮ ᱢᱟᱫ ᱫᱟᱨᱮ ᱟᱹᱰᱤ ᱜᱟᱱ ᱢᱮᱱᱟᱜᱼᱟ᱾ ᱱᱤᱛᱚᱜ ᱢᱟ ᱯᱚᱝᱲᱟᱫᱚᱜ ᱠᱟᱱᱟ ᱥᱮ, ᱟᱫᱚ ᱚᱱᱟ ᱠᱷᱟᱹᱛᱤᱨ ᱱᱟᱦᱟᱜ ᱦᱟᱹᱛᱤ ᱫᱚ ᱚᱸᱰᱮ ᱜᱮ ᱱᱟᱦᱟᱜ ᱱᱚᱜᱼᱚᱭ ᱛᱮᱦᱮᱧ ᱢᱟᱲᱟᱝ ᱛᱮᱭᱟᱜ ᱵᱷᱤᱰᱤᱭᱳ ᱱᱟᱦᱟᱜ ᱡᱟᱦᱟᱸ ᱯᱮ ᱧᱮᱞ ᱞᱮᱫ ᱫᱚ, ᱤᱱᱟᱹ ᱦᱤᱞᱳᱜ ᱦᱚᱸ ᱚᱸᱰᱮ ᱜᱮᱠᱚ ᱛᱟᱦᱮᱸ ᱠᱟᱱᱟ᱾ ᱜᱚᱴᱟ ᱠᱚ ᱫᱟᱬᱟ ᱵᱟᱲᱟ ᱟᱹᱜᱩᱭᱟ ᱟᱨ ᱚᱸᱰᱮ ᱜᱮᱠᱚ ᱦᱤᱡᱩᱜᱼᱟ᱾ ᱟᱨ ᱛᱮᱦᱮᱧ ᱫᱚ ᱱᱟᱦᱟᱜ ᱟᱞᱮ ᱵᱟᱜᱟᱱ ᱫᱷᱟᱨᱮ ᱠᱚ ᱯᱟᱨᱚᱢ ᱞᱮᱱᱟ᱾ ᱱᱚᱜᱼᱚ ᱱᱚᱣᱟ ᱵᱟᱜᱟᱱ ᱱᱟᱦᱟᱜ ᱡᱟᱦᱟᱱᱟᱜ ᱤᱧ ᱫᱮᱠᱷᱟᱣ ᱟᱯᱮ ᱠᱟᱱ ᱛᱟᱵᱚ, ᱱᱚᱣᱟ ᱵᱟᱜᱟᱱ ᱠᱚ ᱯᱟᱨᱚᱢ ᱞᱮᱱᱟ᱾ ᱟᱫᱚ ᱟᱞᱮ ᱱᱚᱣᱟ ᱵᱟᱜᱟᱱ ᱨᱮᱫᱚ ᱢᱟᱫ ᱫᱟᱨᱮ ᱜᱮ ᱵᱟᱹᱪᱩᱜᱼᱟ᱾ ᱟᱫᱚ ᱢᱟᱫ ᱫᱟᱨᱮ ᱵᱟᱹᱱᱩᱜ ᱠᱷᱟᱹᱛᱤᱨ ᱱᱟᱦᱟᱜ ᱩᱱᱠᱩ ᱫᱚ ᱠᱷᱟᱹᱞᱤ ᱠᱚ ᱵᱚᱞᱚ ᱞᱮᱱᱟ᱾ ᱦᱩᱭᱛᱚ ᱤᱧ ᱧᱮᱞ ᱛᱮᱠᱚ ᱵᱚᱞᱚᱭᱮᱱᱟ᱾ ᱢᱟᱲᱟᱝ ᱢᱟ ᱱᱟᱦᱟᱜ ᱠᱮᱱᱟᱞ ᱠᱮᱱᱟᱞ ᱛᱮᱠᱚ ᱦᱤᱡᱩᱜ ᱠᱟᱱ ᱛᱟᱦᱮᱸᱫ᱾ ᱟᱫᱚ ᱤᱧ ᱧᱮᱞ ᱛᱮ ᱠᱚ ᱵᱚᱨᱚᱭᱮᱱᱟ, ᱥᱮ ᱛᱟᱨ ᱱᱟᱜ ᱠᱚ ᱰᱟᱣᱩᱴ ᱮᱱᱟ, ᱪᱤᱠᱟᱹ ᱵᱚᱱᱟᱭ ᱱᱩᱭ᱾ ᱟᱫᱚ ᱚᱱᱟᱛᱮ ᱱᱟᱜ ᱠᱚ ᱵᱚᱞᱚᱭᱮᱱᱟ ᱱᱚᱣᱟ ᱵᱤᱨ᱾ ᱟᱫᱚ ᱵᱤᱨ ᱵᱤᱨ ᱫᱚᱠᱚ ᱪᱟᱞᱟᱣᱮᱱ ᱛᱮ ᱮᱠᱫᱚᱢ ᱦᱟᱱᱟ ᱢᱤᱫᱴᱟᱝ ᱜᱮᱴ ᱞᱮᱠᱟ ᱢᱮᱱᱟᱜ ᱫᱚ, ᱚᱱᱮ ᱯᱮ ᱧᱮᱞ ᱠᱮᱫ ᱛᱟᱵᱚᱱ ᱫᱚ, ᱚᱸᱰᱮ ᱱᱟᱜ ᱠᱚ ᱩᱰᱩᱠᱮᱱ ᱛᱮ ᱮᱠᱫᱚᱢ ᱦᱟᱱᱟ ᱵᱟᱜᱟᱱ ᱠᱚ ᱵᱚᱞᱚᱭᱮᱱᱟ᱾ ᱚᱱᱠᱟ ᱛᱟᱵᱚᱱ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱱᱚᱝᱠᱟ ᱜᱮ ᱱᱟᱦᱟᱜ ᱟᱨᱦᱚᱸ ᱡᱟᱦᱟᱸ ᱛᱤᱥ ᱤᱧ ᱦᱟᱹᱛᱤ ᱥᱟᱞᱟᱜ ᱤᱧ ᱧᱟᱯᱟᱢ ᱞᱮᱱᱠᱷᱟᱱ ᱦᱟᱸᱜ, ᱱᱚᱝᱠᱟ ᱜᱮ ᱱᱟᱦᱟᱜ ᱛᱟᱵᱚᱱ ᱡᱟᱦᱟᱸ ᱛᱤᱥ ᱦᱟᱹᱛᱤ ᱥᱟᱞᱟᱜ ᱤᱧ ᱧᱟᱯᱟᱢ ᱞᱮᱱᱠᱷᱟᱱ ᱟᱨᱦᱚᱸ ᱟᱯᱮ ᱦᱚᱸᱧ ᱧᱟᱯᱟᱢ ᱦᱚᱪᱚ ᱯᱮᱭᱟᱹᱧ, ᱧᱮᱯᱮᱞ ᱦᱚᱪᱚ ᱯᱮᱭᱟᱹᱧ᱾ ᱢᱟ ᱛᱚᱵᱮ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ, ᱦᱤᱨᱞᱟᱹ ᱢᱟᱨᱟᱝ ᱵᱩᱨᱩ᱾